ᱥᱚᱱᱦᱮᱲ ᱠᱚ ᱥᱚᱱᱮᱫᱤᱭᱟ, ᱯᱟᱭᱟᱞ ᱵᱟᱱᱟᱫᱤᱭᱟ᱾ ᱥᱚᱱᱦᱮᱲ ᱠᱚ ᱥᱚᱱᱮᱫᱤᱭᱟ, ᱯᱟᱭᱟᱞ ᱵᱟᱱᱟᱫᱤᱭᱟ᱾ ᱫᱤᱞᱫᱟᱨ ᱠᱚ ᱫᱤᱞᱫᱤᱭᱟ, ᱯᱩᱨᱟᱹ ᱜᱷᱟᱭᱮᱞ ᱠᱟᱨ ᱫᱤᱭᱟ᱾ ᱮᱱᱟ ᱮᱱᱟ ᱪᱮᱫ ᱮᱢ ᱞᱟᱹᱭ ᱠᱮᱫ? ᱦᱮᱸᱠᱚᱜ ᱟᱛᱮᱢ ᱞᱟᱹᱭ ᱠᱮᱫ ᱫᱚ, ᱟᱨᱦᱚᱸ ᱜᱷᱟᱭᱮᱞ ᱮᱢ ᱞᱟᱹᱭ ᱠᱮᱫ, ᱦᱮᱸᱠᱚᱜ ᱜᱚᱫ ᱠᱮᱫ ᱫᱚ ᱜᱷᱟᱭᱮᱞ᱾ ᱦᱮᱸ? ᱪᱮᱫ ᱜᱷᱟᱭᱮᱞ ᱫᱚ ᱪᱮᱫ ᱮᱢ ᱞᱟᱹᱭ ᱠᱮᱫ? ᱤᱝᱞᱤᱥ ᱛᱮ ᱥᱮ ᱦᱤᱱᱫᱤ ᱛᱮ ᱥᱮ ᱥᱟᱱᱛᱟᱲ ᱢᱟ ᱵᱟᱝ ᱠᱟᱱᱟ, ᱥᱟᱱᱛᱟᱲ ᱠᱷᱟᱱ ᱵᱩᱡᱷᱟᱹᱣ ᱠᱮᱫᱟ᱾ ᱦᱤᱱᱫᱤ ᱛᱮ ᱵᱟᱝ? ᱵᱩᱡᱷᱟᱹᱣ ᱵᱟᱝ ᱦᱩᱭᱩᱜ ᱛᱟᱢᱟ? ᱦᱤᱱᱫᱤ ᱛᱮ ᱞᱟᱹᱭ ᱠᱮᱫᱟ᱾ ᱟᱢ ᱫᱚ ᱢᱚᱱᱮ ᱪᱮᱫ ᱪᱚ, ᱢᱟᱱᱮ, ᱤᱧ ᱥᱩᱨ ᱥᱩᱯᱩᱨ ᱨᱮ ᱠᱟᱱᱟ, ᱪᱚᱥᱢᱟ ᱧᱮᱞᱚᱜ ᱛᱚ, ᱟᱢ ᱪᱚᱥᱢᱟ ᱠᱚ ᱦᱚᱨᱚᱜ ᱜᱚᱫ ᱠᱟᱛᱮ ᱤᱧ ᱵᱷᱟᱜᱟᱣ ᱠᱤᱫᱤᱧᱟ᱾ ᱤᱧ ᱫᱚ ᱵᱟᱹᱧ ᱵᱟᱲᱟᱭᱟ ᱪᱮᱫ ᱪᱚ ᱫᱤᱠᱩ ᱨᱚᱲ ᱠᱚᱫᱚ ᱵᱟᱥ᱾ ᱟᱢ ᱦᱤᱱᱫᱤ ᱛᱮ ᱢᱮᱛᱟ ᱫᱤᱧᱟ ᱛᱚ, ᱤᱧ ᱤᱝᱞᱤᱥ ᱨᱚᱲ ᱤᱧ ᱵᱟᱲᱟᱭᱟ᱾ ᱢᱟᱥᱮ ᱛᱚᱵᱮ ᱞᱟᱹᱭ ᱢᱮ᱾ ᱟᱸᱡᱚᱢᱚᱜ? ᱦᱮᱸ᱾ ᱵᱩᱡᱷᱟᱹᱣ ᱫᱟᱲᱮᱭᱟᱜ ᱟᱢ ᱛᱚ? ᱠᱤᱱᱛᱩ ᱟᱢᱟᱜ ᱫᱚᱧ ᱵᱩᱡᱷᱟᱹᱣ ᱠᱮᱭᱟ, ᱤᱧᱟᱹᱜ ᱵᱩᱡᱷᱟᱹᱣ ᱦᱩᱭᱩᱜ ᱛᱟᱢᱟ᱾ ᱟᱸᱡᱚᱢ ᱢᱮ᱾ ᱟᱪᱪᱷᱟ, ᱞᱟᱹᱭ ᱢᱮ᱾ ᱦᱮᱸ, ᱞᱟᱹᱭ ᱢᱮ᱾ There is wrong than meat under the ᱯᱤᱯᱟᱹ ᱵᱩᱴᱟᱹ ᱵᱩᱥᱩᱵ, besides ᱵᱩᱥᱩᱵ ᱜᱟᱫᱟ᱾ Putting the karahi and gargle to them. ᱪᱮᱫ ᱤᱧ ᱞᱟᱹᱭ ᱠᱮᱫᱟ? ᱵᱟᱹᱧ ᱵᱩᱡᱷᱟᱹᱣ ᱞᱮᱜᱼᱟ᱾ ᱵᱟᱢ ᱵᱩᱡᱷᱟᱹᱣ? ᱚᱸᱰᱮ ᱛᱚ ᱵᱟᱢ ᱫᱟᱲᱮ ᱞᱮᱫᱟ᱾ ᱭᱟ, ᱞᱚᱝ ᱴᱮᱱ ᱢᱤᱫ ᱫᱚ ᱦᱩᱭᱩᱜ ᱠᱟᱱᱟ ᱡᱷᱟᱹᱞ ᱪᱟᱭᱞᱚᱢ ᱡᱤᱞ ᱭᱟ᱾ ᱰᱤᱡᱮ ᱡᱟᱦᱟᱸ ᱠᱚ ᱢᱮᱛᱟᱜ ᱠᱟᱱᱟ ᱱᱮᱛᱟᱨ᱾ ᱚᱱᱟ ᱯᱤᱯᱟᱹ ᱵᱩᱴᱟᱹ ᱞᱟᱛᱟᱨ ᱨᱮ ᱢᱮᱱᱟᱜᱼᱟ, ᱵᱤᱥᱟᱞ ᱵᱩᱥᱩᱵ ᱜᱟᱫᱟ, ᱵᱩᱥᱩᱵ ᱜᱟᱫᱟ ᱫᱷᱟᱨᱮ ᱨᱮ ᱢᱮᱱᱟᱜᱼᱟ᱾ ᱚᱱᱟ ᱠᱟᱨᱟᱦᱤ ᱨᱮ ᱯᱩᱴᱤᱝ ᱢᱮ, ᱠᱟᱨᱟᱦᱤ ᱠᱷᱟᱸᱡᱚ ᱛᱮ ᱜᱷᱟᱨᱩ ᱜᱷᱟᱱᱴᱩ ᱢᱮ᱾ ᱪᱮᱞᱮ? ᱱᱚᱝᱠᱟᱱᱟᱜ ᱤᱝᱞᱤᱥ ᱠᱟᱱᱟ ᱥᱮ? ᱵᱟᱨ ᱵᱚᱥᱛᱟ ᱫᱚᱦᱚ ᱡᱟᱣᱨᱟ ᱟᱠᱟᱫ, ᱯᱩᱨᱟᱹ ᱵᱟᱨᱭᱟ ᱵᱚᱥᱛᱟ᱾ ᱥᱟᱹᱨᱤ ᱥᱮ? ᱦᱚᱸ᱾ ᱢᱟᱥᱮ ᱛᱚᱵᱮ ᱞᱟᱹᱭ ᱢᱮ᱾ ᱵᱟᱨ ᱵᱚᱥᱛᱟ ᱫᱚᱦᱚ ᱡᱟᱣᱨᱟ ᱟᱠᱟᱫ, ᱩᱱᱤ ᱥᱟᱦᱚᱥᱤ ᱠᱚᱫᱚ ᱵᱟᱲᱟᱭ ᱜᱮᱭᱟ᱾ ᱢᱟᱱᱮ, ᱢᱤᱫᱴᱮᱱ ᱨᱮ 40 ᱠᱤᱞᱳ ᱟᱨ ᱢᱤᱫᱴᱮᱱ ᱨᱮ 40 ᱠᱤᱞᱳ᱾ 80 ᱠᱤᱞᱳ ᱫᱚᱦᱚ ᱡᱟᱣᱨᱟ ᱟᱠᱟᱫ᱾ ᱦᱚᱸ᱾ ᱪᱮᱫᱟᱜ ᱥᱮ? ᱢᱟᱱᱮ ᱦᱩᱭᱩᱜ ᱠᱟᱱᱟ, ᱟᱢᱟᱜ ᱟᱨ ᱤᱧᱟᱹᱜ ᱫᱩᱞᱟᱹᱲ ᱛᱟᱞᱟ ᱫᱚ 80 ᱠᱤᱞᱳ ᱢᱟᱛᱨᱚ᱾ ᱥᱟᱹᱨᱤ? ᱪᱤᱠᱟᱹᱛᱮ ᱢᱟᱥᱮ? ᱵᱟᱨᱭᱟ ᱢᱚᱱ ᱢᱮᱥᱟ ᱞᱮᱱᱠᱷᱟᱱ ᱜᱮ ᱛᱚ ᱫᱩᱞᱟᱹᱲ ᱢᱟ ᱦᱩᱭᱩᱜ ᱠᱟᱱᱟ᱾ ᱦᱮᱸ᱾ ᱟᱨ ᱵᱟᱠᱷᱟᱱ ᱟᱢ ᱵᱟᱢ ᱠᱩᱥᱤᱭᱟᱹᱧᱟ, ᱤᱧ ᱵᱟᱹᱧ ᱠᱩᱥᱤᱭᱟᱢᱟ, ᱫᱩᱞᱟᱹᱲ ᱦᱩᱭᱩᱜᱼᱟ? ᱵᱟᱝ᱾ ᱛᱟᱦᱞᱮ ᱵᱟᱨᱭᱟ ᱦᱚᱲ, ᱵᱟᱨ ᱦᱚᱲᱟᱜ ᱢᱚᱱ ᱢᱮᱥᱟ ᱟᱠᱟᱱ ᱛᱟᱞᱟᱝᱟ, 40 ᱠᱤᱞᱳ ᱠᱷᱟᱱ ᱫᱚ ᱢᱤᱫ ᱢᱚᱱ, 80 ᱠᱤᱞᱳ ᱠᱷᱟᱱ ᱫᱚ ᱵᱟᱨ ᱢᱚᱱ᱾ ᱛᱟᱦᱞᱮ ᱠᱷᱟᱱ ᱟᱞᱟᱝᱟᱜ ᱫᱩᱞᱟᱹᱲ ᱫᱚ ᱛᱤᱱᱟᱹᱜ ᱦᱟᱢᱟᱞ ᱛᱮ? 80 ᱠᱤᱞᱳ᱾ ᱴᱷᱤᱠ ᱟᱪᱷᱮ? ᱪᱮᱞᱮ? ᱟᱫᱚᱧ ᱢᱮᱛᱟᱢ ᱠᱟᱱᱟ, ᱟᱞᱚᱢ ᱵᱮᱵᱽᱥᱟ ᱵᱟᱲᱟᱭᱟ ᱤᱧ ᱥᱟᱞᱟᱜ ᱫᱚ, ᱵᱟᱲᱟᱭ ᱠᱮᱜᱼᱟᱢ? ᱟᱯᱮ ᱫᱚ ᱡᱮᱛᱮ ᱨᱮᱦᱚᱸ ᱟᱞᱮ ᱠᱷᱚᱱ ᱫᱚ ᱞᱟᱛᱟᱨ ᱨᱮᱜᱮ ᱯᱮ ᱛᱟᱦᱮᱱᱟ᱾ ᱪᱮᱫ ᱮᱢ ᱞᱟᱹᱭ ᱠᱮᱫᱟ? ᱞᱟᱛᱟᱨ ᱨᱮᱞᱮ ᱛᱟᱦᱮᱱᱟ? ᱠᱚᱲᱟ ᱠᱷᱚᱱ ᱞᱟᱛᱟᱨ ᱠᱩᱲᱤ ᱵᱟᱠᱚ ᱛᱟᱦᱮᱱᱟ᱾ ᱠᱩᱲᱤ ᱫᱚ ᱪᱮᱛᱟᱱ ᱨᱮᱜᱮ ᱠᱚ ᱛᱟᱦᱮᱱᱟ᱾ ᱪᱮᱛᱟᱱ ᱨᱮᱜᱮ ᱠᱚ ᱛᱟᱦᱮᱱᱟ? ᱭᱟ, ᱢᱩᱥᱠᱤᱞ ᱠᱟᱛᱷᱟ ᱛᱚ᱾ ᱭᱟ, ᱟᱯᱮ ᱟᱞᱮ ᱞᱮ ᱟᱹᱜᱩᱭᱮᱫ ᱯᱮᱭᱟ, ᱟᱹᱥᱩᱞᱮᱫ ᱯᱮᱭᱟ ᱞᱮ᱾ ᱚᱦᱚ, ᱟᱫᱚ ᱫᱟᱹᱲ ᱡᱚᱝ ᱠᱷᱟᱱ ᱯᱮ ᱪᱮᱛᱟᱱᱚᱜᱼᱟ ᱵᱟᱝ? ᱮᱱᱛᱮ ᱨᱮᱦᱚᱸ ᱟᱞᱮ ᱫᱚ ᱪᱮᱛᱟᱱ ᱨᱮᱞᱮ ᱛᱟᱦᱮᱱᱟ᱾ ᱟᱫᱚ ᱦᱚᱲ ᱚᱠᱟ ᱞᱮᱠᱟ ᱪᱮᱛᱟᱱ ᱨᱮ? ᱚᱱᱮ ᱵᱟᱠᱚ ᱢᱮᱱᱟ, ᱟᱢ ᱡᱟᱦᱟᱸᱢ ᱞᱟᱹᱭᱮᱜᱼᱟ, ᱢᱟᱱᱮ ᱠᱩᱲᱤ ᱵᱷᱚᱨᱥᱟ, ᱠᱚᱲᱟ ᱵᱷᱚᱨᱥᱟ ᱠᱩᱲᱤ ᱥᱮ? ᱦᱮᱸ ᱥᱮ? ᱦᱮᱸ, ᱦᱮᱸ᱾ ᱚᱱᱟ ᱦᱤᱥᱟᱹᱵ ᱮᱢ ᱞᱟᱹᱭᱟ, ᱟᱞᱮ ᱫᱚ ᱞᱟᱛᱟᱨ ᱞᱮ ᱛᱟᱦᱮᱱᱟ᱾ ᱠᱤᱱᱛᱩ ᱵᱟᱝᱟ, ᱟᱞᱮ ᱫᱚ ᱪᱮᱛᱟᱱ ᱞᱮ ᱛᱟᱦᱮᱱᱟ᱾ ᱪᱤᱠᱟᱹᱛᱮ ᱵᱟᱲᱟᱭᱟᱢ? ᱢᱟᱱᱮ ᱚᱱᱮ ᱞᱮ ᱵᱟᱠᱚ ᱢᱮᱱᱟ, ᱵᱤᱸᱰᱤ ᱵᱷᱚᱨᱥᱟ ᱥᱮ ᱴᱩᱠᱩᱡ, ᱴᱩᱠᱩᱡ ᱵᱷᱚᱨᱥᱟ ᱥᱮ ᱵᱤᱸᱰᱤ᱾ ᱧᱮᱞ ᱢᱮ, ᱴᱩᱠᱩᱡ ᱫᱚ ᱵᱤᱸᱰᱤ ᱠᱷᱚᱱ ᱪᱮᱛᱟᱱ ᱨᱮ ᱛᱟᱦᱮᱱᱟ ᱥᱮ ᱵᱟᱝᱟ? ᱟᱢᱟᱜ ᱢᱮᱱ ᱫᱚ ᱛᱚᱵᱮ ᱟᱞᱮ ᱫᱚ ᱵᱤᱸᱰᱤ ᱟᱨ ᱟᱯᱮ ᱫᱚ ᱴᱩᱠᱩᱡ᱾ ᱟᱨ ᱚᱠᱟ ᱪᱮᱛᱟᱱ? ᱚ, ᱟᱪᱪᱷᱟ, ᱴᱷᱤᱠ ᱜᱮᱭᱟ᱾ ᱟᱪᱪᱷᱟ, ᱢᱤᱫᱴᱮᱱ ᱠᱟᱛᱷᱟᱧ ᱠᱩᱞᱤ ᱢᱮᱭᱟ, ᱞᱟᱹᱭ ᱫᱟᱲᱮᱭᱟᱜᱼᱟ? ᱞᱟᱹᱭ ᱢᱮ᱾ ᱟᱪᱪᱷᱟ, ᱴᱩᱠᱩᱡ ᱨᱟᱹᱯᱩᱫ ᱞᱮᱱᱠᱷᱟᱱ ᱪᱮᱫ ᱠᱟᱹᱢᱤ ᱨᱮ ᱞᱟᱜᱟᱜᱼᱟ? ᱟᱢ ᱜᱮ ᱞᱟᱹᱭ ᱢᱮᱥᱮ᱾ ᱴᱩᱠᱩᱡ ᱨᱟᱹᱯᱩᱫ ᱞᱮᱱᱠᱷᱟᱱ ᱚᱱᱟ ᱫᱚ ᱠᱷᱟᱯᱨᱟᱜ ᱵᱮᱱᱟᱜᱼᱟ, ᱦᱮᱸ ᱥᱮ? ᱚᱱᱟ ᱫᱚ ᱜᱤᱫᱽᱨᱟᱹ ᱠᱚ ᱠᱩᱞᱦᱤ ᱵᱟᱹᱞᱤ ᱨᱮ ᱫᱟᱠᱟ ᱩᱛᱩ ᱠᱚ ᱪᱚᱸᱫᱟ ᱵᱟᱲᱟ ᱡᱚᱝᱟ, ᱚᱱᱟ ᱵᱟᱹᱞᱤ ᱫᱟᱠᱟ ᱩᱛᱩᱭᱟᱠᱚ᱾ ᱟᱨ ᱵᱟᱠᱷᱟᱱ ᱫᱚ ᱤᱱᱠᱟᱹ ᱵᱮᱥ ᱧᱚᱜᱟᱜ ᱠᱷᱟᱱ ᱫᱚ ᱥᱤᱢ ᱠᱚ ᱵᱚᱨᱥᱮᱭᱟᱠᱚ᱾ ᱟᱨ ᱵᱤᱸᱰᱤ ᱡᱩᱫᱤ ᱢᱟᱨᱮᱭᱮᱱᱟ, ᱦᱮᱲᱮᱱᱟ, ᱚᱱᱟ ᱫᱚ ᱚᱠᱟ ᱨᱮᱠᱚ ᱫᱚᱦᱚᱭᱟ ᱵᱚᱞᱮ ᱢᱮᱥᱮ? ᱟᱢ ᱜᱮ ᱞᱟᱹᱭ ᱢᱮᱥᱮ᱾ ᱚᱱᱟ ᱫᱚ ᱡᱟᱦᱟᱸ ᱛᱤᱥᱮᱢ ᱪᱟᱞᱟᱜ ᱠᱷᱟᱱ, ᱢᱟᱱᱮ ᱦᱚᱨ ᱦᱚᱨ ᱛᱮ ᱡᱮᱱᱚ ᱫᱚᱯᱟᱹᱴᱤ ᱠᱚᱨᱮᱢ ᱧᱮᱞᱟ᱾ ᱫᱚᱯᱟᱹᱴᱤ ᱨᱮ ᱪᱮᱫᱟᱜ ᱠᱚ ᱤᱫᱤᱭᱟ? ᱚᱱᱟ ᱫᱚ ᱡᱟᱦᱟᱱᱟᱜ ᱜᱮ ᱢᱤᱫᱴᱮᱱ ᱚᱱᱟ ᱵᱟᱫᱷᱚᱠ ᱠᱚ ᱠᱚᱴᱟᱣ ᱤᱫᱤᱭᱟ᱾ ᱟᱨ ᱵᱟᱠᱷᱟᱱ ᱧᱮᱞ ᱢᱮ, ᱦᱚᱛᱚᱫ ᱡᱷᱟᱴᱟ, ᱠᱚᱸᱦᱰᱟ ᱡᱷᱟᱴᱟ ᱠᱚᱨᱮ ᱠᱚ ᱟᱠᱟ᱾ ᱚᱱᱟ ᱢᱟᱱᱮ ᱫᱚ ᱡᱟᱦᱟᱸᱭ ᱠᱚᱭᱚᱜ ᱞᱮᱠᱷᱟᱱ, ᱩᱱᱤ ᱵᱤᱸᱰᱤ, ᱢᱟᱱᱮ ᱢᱟᱨᱮ ᱵᱤᱸᱰᱤ ᱢᱟᱲᱟᱝ ᱮ ᱧᱮᱞ ᱧᱟᱢᱮ, ᱡᱚ ᱫᱚ ᱛᱟᱭᱚᱢ ᱮ ᱠᱚᱭᱚᱜ ᱮ, ᱵᱩᱡᱷᱟᱹᱣ ᱠᱮᱫᱟ? ᱛᱟᱦᱞᱮ ᱚᱸᱰᱮ ᱚᱱᱠᱟᱱ ᱪᱤᱡᱽ ᱠᱟᱱᱟ ᱞᱟᱝ, ᱵᱟᱲᱟᱭ? ᱟᱞᱮ ᱢᱟᱲᱟᱝ ᱠᱚ ᱠᱚᱭᱚᱜ ᱞᱮᱭᱟ, ᱟᱯᱮ ᱦᱚᱸ ᱟᱞᱮ ᱢᱟᱲᱟᱝ ᱯᱮ ᱠᱚᱭᱚᱜ ᱞᱮᱭᱟ, ᱟᱞᱮ ᱫᱚ ᱛᱟᱭᱚᱢ ᱞᱮ ᱠᱚᱭᱚᱜ ᱯᱮᱭᱟ, ᱟᱯᱮ ᱫᱚ᱾ ᱴᱷᱤᱠ ᱜᱮᱭᱟ, ᱟᱯᱮ ᱠᱚᱲᱟ ᱦᱟᱜ ᱥᱟᱹᱨᱩ ᱜᱚᱫᱟ ᱠᱚ ᱢᱟ᱾ ᱟᱞᱚᱢ ᱨᱟᱹᱜᱤ, ᱟᱞᱚᱢ ᱨᱟᱹᱜᱤ᱾ ᱨᱟᱹᱜᱤᱭᱮᱱᱟ᱾ ᱦᱮᱸ, ᱪᱟᱞᱟᱣ, ᱪᱟᱞᱟᱣ, ᱪᱟᱞᱟᱣ᱾ ᱫᱮᱞᱟ ᱵᱟᱹᱵᱩ, ᱱᱤᱛᱚᱜ ᱢᱤᱫᱴᱮᱱ ᱨᱮᱠᱚᱨᱰ ᱨᱮ ᱯᱷᱳᱱ ᱞᱮᱜᱮ᱾ ᱚᱱᱟ ᱨᱮᱠᱚᱨᱰ ᱨᱮ